ᱥᱟᱱᱟᱢ ᱠᱚ ᱥᱟᱹᱜᱩᱱ ᱫᱟᱨᱟᱢ ᱮᱵᱷᱮᱱ ᱴᱮᱠ ᱪᱮᱱᱮᱞ ᱛᱮ᱾ ᱛᱚᱵᱮ ᱛᱮᱦᱮᱧ ᱫᱚ ᱯᱮᱭᱟ ᱴᱤᱯᱥ ᱟᱨ ᱴᱨᱤᱠᱥ ᱥᱟᱱᱟᱢ ᱥᱢᱟᱨᱴᱯᱷᱳᱱ ᱤᱭᱩᱡᱟᱨ ᱠᱚ ᱞᱟᱹᱜᱤᱫ ᱛᱤᱧ ᱟᱹᱜᱩ ᱠᱟᱛᱮ ᱤᱧ ᱦᱮᱡ ᱟᱠᱟᱱᱟ᱾ ᱛᱚᱵᱮ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱛᱚ ᱯᱩᱭᱞᱩ ᱫᱚᱵᱚᱱ ᱧᱮᱞᱟ ᱟᱵᱚᱣᱟᱜ ᱥᱢᱟᱨᱴᱯᱷᱳᱱ ᱨᱮ ᱛᱤᱱᱟᱹᱜ ᱥᱯᱤᱰ ᱤᱱᱴᱟᱨᱱᱮᱴ ᱪᱟᱹᱞᱩ ᱟᱠᱟᱱᱟ, ᱚᱱᱟ ᱞᱟᱭᱤᱵᱷ ᱵᱚᱱ ᱧᱮᱞ ᱫᱟᱲᱮᱭᱟᱜᱼᱟ᱾ ᱟᱨ ᱱᱚᱝᱠᱟ ᱦᱚᱸ ᱚᱱᱠᱟ ᱢᱟᱵᱚᱱ ᱧᱮᱞᱮᱫ ᱜᱮᱭᱟ, ᱱᱚᱜᱼᱚᱭ 0 ᱠᱤᱞᱳ ᱵᱟᱭᱤᱴ ᱯᱟᱨ ᱥᱮᱠᱮᱱᱰ, ᱱᱚᱣᱟ ᱢᱟ ᱚᱱᱠᱟ ᱢᱟ ᱯᱩᱨᱟᱹ ᱥᱚᱴᱷᱤᱠ ᱢᱟ ᱵᱟᱭ ᱫᱮᱠᱷᱟᱣᱮᱫᱼᱟ᱾ ᱛᱚ ᱢᱤᱫᱴᱟᱝ ᱳᱭᱮᱵᱥᱟᱭᱤᱴ ᱢᱮᱱᱟᱜᱼᱟ, ᱚᱱᱟ ᱳᱭᱮᱵᱥᱟᱭᱤᱴ ᱪᱟᱞᱟᱣ ᱠᱟᱛᱮᱫ ᱚᱸᱰᱮ ᱠᱷᱚᱱ ᱵᱚᱱ ᱧᱮᱞ ᱫᱟᱲᱮᱭᱟᱜᱼᱟ ᱟᱯᱮᱭᱟᱜ ᱯᱷᱳᱱ ᱨᱮᱭᱟᱜ, ᱟᱨ ᱥᱟᱱᱟᱢ ᱦᱚᱲ ᱯᱮ ᱧᱮᱞ ᱫᱟᱲᱮᱭᱟᱜᱼᱟ ᱟᱯᱮᱭᱟᱜ ᱯᱷᱳᱱ ᱨᱮᱭᱟᱜ ᱛᱤᱱᱟᱹᱜ ᱰᱟᱴᱟ ᱥᱯᱤᱰ, ᱛᱤᱱᱟᱹᱜ ᱥᱯᱤᱰ ᱢᱮᱱᱟᱜ ᱛᱟᱯᱮᱭᱟ, ᱚᱱᱟ ᱯᱮ ᱧᱮᱞ ᱫᱟᱲᱮᱭᱟᱜᱼᱟ᱾ ᱛᱚ ᱫᱮᱞᱟ ᱵᱚᱱ ᱪᱟᱞᱟᱣ ᱞᱮᱱ ᱜᱮ ᱱᱚᱰᱮ ᱜᱩᱜᱩᱞ ᱠᱨᱳᱢ ᱛᱮ᱾ ᱜᱩᱜᱩᱞ ᱠᱨᱳᱢ ᱞᱤᱧ ᱪᱟᱞᱟᱣ ᱮᱱᱟ, ᱱᱚᱰᱮ ᱵᱚᱱ ᱤᱭᱟᱹᱭᱟ fast.com, fast.com᱾ ᱱᱚᱜᱼᱚᱭ ᱦᱮᱡ ᱮᱱᱟ ᱞᱟᱛᱟᱨ ᱨᱮ fast.com, ᱱᱚᱰᱮ ᱵᱚᱱ ᱠᱞᱤᱠ ᱠᱮᱜᱼᱟ᱾ ᱠᱞᱤᱠ ᱛᱟᱭᱚᱢ ᱱᱚᱜᱼᱚᱭ ᱚᱴᱳᱢᱮᱴᱤᱠ ᱚᱱᱠᱟ ᱦᱤᱡᱩᱜᱼᱟ ᱱᱟᱦᱟᱜ, ᱧᱮᱞ ᱛᱟᱵᱚᱱ ᱯᱮ᱾ ᱱᱚᱜᱼᱚᱭ 580 ᱠᱤᱞᱳᱵᱟᱭᱤᱴ ᱯᱟᱨ ᱥᱮᱠᱮᱱᱰ ᱧᱮᱞᱮᱫᱼᱟ ᱯᱮ, ᱚᱱᱟ ᱱᱟᱦᱟᱜ ᱯᱩᱨᱟᱹ ᱫᱮᱠᱷᱟᱣᱟᱭ᱾ ᱟᱯᱮ ᱦᱚᱸ ᱱᱚᱝᱠᱟ ᱜᱮ fast.com ᱱᱚᱝᱠᱟ ᱴᱟᱭᱤᱯ ᱠᱟᱛᱮᱫ ᱠᱨᱳᱢ ᱵᱨᱟᱣᱡᱟᱨ ᱨᱮ ᱟᱯᱮᱭᱟᱜ ᱢᱳᱵᱟᱭᱤᱞ ᱨᱮᱭᱟᱜ ᱰᱟᱴᱟ ᱛᱤᱱᱟᱹᱜ ᱥᱯᱤᱰ ᱛᱟᱯᱮ, ᱚᱱᱟ ᱯᱮ ᱪᱮᱠ ᱠᱟᱛᱮᱫ ᱯᱮ ᱧᱮᱞ ᱫᱟᱲᱮᱭᱟᱜᱼᱟ᱾ ᱱᱚᱝᱠᱟ ᱨᱮᱱᱰᱟᱨᱤᱝᱚᱜ ᱠᱟᱱᱟ᱾ 520 ᱠᱤᱞᱳᱵᱟᱭᱤᱴ ᱯᱟᱨ ᱥᱮᱠᱮᱱᱰ ᱱᱚᱝᱠᱟ ᱜᱮ ᱤᱭᱟᱹᱜ ᱠᱟᱱᱟ᱾ ᱱᱚᱜᱼᱚᱭ ᱯᱮ ᱧᱮᱞᱮᱫᱼᱟ 480 ᱠᱤᱞᱳᱵᱟᱭᱤᱴ ᱯᱟᱨ ᱥᱮᱠᱮᱱᱰ, ᱱᱚᱣᱟ ᱯᱮ ᱧᱮᱞ ᱠᱮᱜᱼᱟ᱾ ᱛᱚᱵᱮ ᱱᱚᱣᱟ ᱢᱤᱫᱴᱟᱝ ᱫᱟᱹᱲ ᱥᱩᱛᱩᱨ ᱯᱮ ᱧᱮᱞ ᱠᱮᱫ᱾ ᱛᱚᱵᱮ ᱟᱨ ᱢᱤᱫᱴᱟᱝ ᱵᱚᱱ ᱧᱮᱞᱟ, ᱡᱩᱫᱤ ᱟᱯᱮᱭᱟᱜ ᱥᱞᱳ ᱪᱟᱹᱞᱩᱜ ᱠᱟᱱᱟ ᱰᱟᱴᱟ ᱟᱨ ᱵᱟᱝ ᱱᱮᱴᱣᱟᱨᱠ, ᱛᱚᱵᱮ ᱟᱨ ᱢᱤᱫᱴᱟᱝ ᱯᱷᱳᱱ ᱨᱮᱭᱟᱜ ᱢᱤᱫᱴᱟᱝ ᱥᱮᱴᱤᱝ ᱢᱮᱱᱟᱜᱼᱟ, ᱚᱸᱰᱮ ᱠᱷᱚᱱ ᱯᱮ ᱨᱤᱥᱮᱴ ᱞᱮᱠᱷᱟᱱ ᱜᱮ ᱯᱮ ᱚᱸᱰᱮ ᱠᱷᱚᱱ ᱦᱚᱸᱯᱮ ᱤᱭᱟᱹ ᱫᱟᱲᱮᱭᱟᱜᱼᱟ, ᱟᱯᱮᱭᱟᱜ ᱤᱱᱴᱟᱨᱱᱮᱴ ᱥᱯᱤᱰ ᱯᱮ ᱵᱟᱲᱦᱟᱣ ᱫᱟᱲᱮᱭᱟᱜᱼᱟ᱾ ᱛᱚᱵᱮ ᱚᱱᱟ ᱨᱮᱭᱟᱜ ᱥᱮᱴᱤᱝ ᱫᱚ ᱱᱚᱰᱮ ᱥᱮᱴᱤᱝ ᱪᱟᱞᱟᱣ ᱦᱩᱭᱩᱜᱼᱟ᱾ ᱥᱮᱴᱤᱝ ᱥᱚᱨᱤ, ᱱᱚᱛᱮ ᱨᱮ ᱱᱟᱦᱟᱜ ᱥᱮᱴᱤᱝ ᱚᱯᱥᱚᱱ ᱵᱚᱱ ᱪᱟᱞᱟᱜᱼᱟ᱾ ᱥᱮᱴᱤᱝ ᱪᱟᱞᱟᱣ ᱠᱟᱛᱮᱫ ᱱᱚᱰᱮ SIM card and mobile network ᱱᱚᱰᱮ ᱵᱚᱱ ᱪᱟᱞᱟᱜᱼᱟ᱾ ᱪᱟᱞᱟᱣ ᱠᱟᱛᱮᱫ ᱱᱚᱰᱮ ᱥᱤᱢ 1 ᱟᱨ ᱵᱟᱝᱠᱷᱟᱱ ᱥᱤᱢ 2, ᱚᱠᱟ ᱥᱤᱢ ᱨᱮ ᱟᱯᱮ ᱰᱟᱴᱟ ᱱᱟᱦᱟᱜ ᱯᱮ ᱪᱟᱹᱞᱩᱭᱮᱫᱼᱟ, ᱚᱱᱟ ᱥᱤᱢ ᱪᱮᱛᱟᱱ ᱨᱮᱯᱮ ᱠᱞᱤᱠᱟ᱾ ᱥᱤᱢ 1, ᱥᱤᱢ 2, ᱡᱟᱦᱟᱸᱭᱟᱜ ᱵᱟᱨᱭᱟ ᱥᱤᱢ ᱱᱚᱝᱠᱟ ᱢᱮᱱᱟᱜᱼᱟ, ᱰᱩᱭᱮᱞ ᱥᱤᱢ, ᱛᱚᱵᱮ ᱟᱹᱞᱤᱧ ᱥᱤᱢ 1 ᱨᱮᱞᱤᱧ ᱤᱭᱟᱹ ᱟᱠᱟᱫᱼᱟ᱾ ᱱᱚᱰᱮ ᱵᱚᱱ ᱠᱞᱤᱠᱟ᱾ ᱠᱞᱤᱠ ᱛᱟᱭᱚᱢ ᱱᱚᱰᱮ ᱯᱮ ᱧᱮᱞᱟ ᱢᱳᱵᱟᱭᱤᱞ ᱱᱮᱴᱣᱟᱨᱠ, ᱱᱚᱰᱮ ᱫᱚ ᱵᱟᱝ ᱠᱟᱛᱮ ᱱᱚᱰᱮ ᱮᱠᱥᱮᱥ ᱯᱚᱭᱮᱱᱴ ᱱᱮᱢ, ᱱᱚᱰᱮ ᱵᱚᱱ ᱤᱭᱟᱹ ᱠᱟᱛᱮ ᱱᱚᱜᱼᱚᱭ ᱞᱟᱛᱟᱨ ᱨᱮ ᱢᱮᱱᱟᱜᱼᱟ ᱨᱤᱥᱮᱴ᱾ ᱨᱤᱥᱮᱴ ᱯᱮ ᱧᱮᱞ ᱫᱟᱲᱮᱭᱟᱜ ᱠᱟᱱᱟ ᱞᱟᱛᱟᱨ ᱨᱮ, ᱚᱸᱰᱮ ᱯᱮ ᱨᱤᱥᱮᱴ ᱞᱮᱠᱷᱟᱱ ᱟᱯᱮᱭᱟᱜ ᱤᱱᱴᱟᱨᱱᱮᱴ ᱡᱟᱦᱟᱸ ᱥᱞᱳ ᱮᱢᱟᱱᱚᱜ ᱠᱟᱱᱟ, ᱚᱱᱟ ᱯᱩᱨᱟᱹ ᱨᱚᱠᱮᱴ ᱞᱮᱠᱟᱭ ᱫᱟᱹᱲᱟ᱾ ᱛᱚᱵᱮ ᱱᱚᱣᱟ ᱱᱚᱢᱵᱚᱨ 2 ᱴᱤᱯᱥ ᱟᱨ ᱴᱨᱤᱠᱥ ᱠᱟᱱᱟ᱾ ᱛᱚᱵᱮ ᱟᱨ ᱢᱤᱫᱴᱟᱝ ᱱᱚᱢᱵᱚᱨ 3 ᱨᱮᱭᱟᱜ ᱴᱤᱯᱥ ᱟᱨ ᱴᱨᱤᱠᱥ ᱵᱚᱱ ᱧᱮᱞᱟ᱾ ᱱᱚᱣᱟ ᱯᱮ ᱨᱤᱥᱮᱴ ᱞᱮᱠᱷᱟᱱ ᱫᱚ ᱪᱮᱫ ᱦᱚᱸ ᱚᱱᱠᱟ ᱰᱟᱴᱟ ᱪᱮᱫ ᱦᱚᱸ ᱵᱟᱭ ᱞᱚᱥᱚᱜᱼᱟ ᱛᱟᱯᱮ, ᱪᱮᱫ ᱦᱚᱸ ᱡᱚᱛᱚᱣᱟᱜ ᱴᱷᱤᱠ ᱴᱷᱟᱠ ᱜᱮ ᱛᱟᱦᱮᱸ ᱠᱚᱜᱼᱟ, ᱪᱮᱫ ᱦᱚᱸ ᱚᱱᱠᱟ ᱫᱚ ᱵᱟᱭ ᱰᱤᱞᱤᱴᱚᱜᱼᱟ, ᱵᱟᱭ ᱪᱤᱠᱟᱹᱜᱼᱟ᱾ ᱨᱤᱥᱮᱴ ᱠᱟᱛᱮᱫ ᱟᱯᱮᱭᱟᱜ ᱤᱱᱴᱟᱨᱱᱮᱴ ᱥᱯᱤᱰ ᱯᱮ, ᱵᱟᱹᱲᱛᱤ ᱥᱯᱤᱰ ᱯᱮ ᱵᱟᱲᱦᱟᱣ ᱫᱟᱲᱮᱭᱟᱜᱼᱟ᱾ ᱚᱱᱟ ᱛᱟᱭᱚᱢ ᱟᱨ ᱢᱤᱫᱴᱟᱝ ᱴᱤᱯᱥ ᱟᱨ ᱴᱨᱤᱠᱥ ᱦᱩᱭᱩᱜ ᱠᱟᱱᱟ, ᱟᱯᱮᱭᱟᱜ ᱤᱭᱩᱡᱟᱨ ᱟᱭᱰᱤ ᱛᱮ ᱛᱤᱱᱟᱹᱜ ᱥᱤᱢ ᱚᱠᱚᱭ ᱠᱚ ᱵᱮᱵᱷᱟᱨᱮᱜᱼᱟ, ᱩᱱᱠᱩ ᱦᱚᱸᱯᱮ ᱰᱤᱡᱮᱵᱚᱞ ᱫᱟᱲᱮᱭᱟᱠᱚᱣᱟ, ᱩᱱᱠᱩ ᱦᱚᱸᱯᱮ ᱰᱤᱞᱤᱴ ᱫᱟᱲᱮᱭᱟᱠᱚᱣᱟ, ᱟᱨ ᱡᱟᱦᱟᱸ ᱟᱯᱮ ᱯᱮ ᱵᱮᱵᱷᱟᱨᱮᱜᱼᱟ, ᱚᱱᱟ ᱫᱚᱯᱮ ᱫᱚᱦᱚ ᱫᱟᱲᱮᱭᱟᱜᱼᱟ᱾ ᱢᱟᱱᱮ ᱟᱯᱮᱭᱟᱜ ᱤᱭᱩᱡᱟᱨ ᱟᱭᱰᱤ ᱛᱮ ᱛᱤᱱᱟᱹᱜ ᱥᱤᱢ ᱠᱟᱨᱰ ᱪᱟᱹᱞᱩᱜ ᱠᱟᱱᱟ ᱟᱨ ᱚᱠᱚᱭ ᱠᱚᱠᱚ ᱵᱮᱵᱷᱟᱨᱮᱜᱼᱟ, ᱚᱱᱟ ᱦᱚᱸᱯᱮ ᱧᱮᱞ ᱫᱟᱲᱮᱭᱟᱜᱼᱟ᱾ ᱛᱚᱵᱮ ᱫᱮᱞᱟ ᱵᱚᱱ ᱪᱟᱞᱟᱣ ᱞᱮᱱ ᱜᱮ ᱠᱨᱳᱢ ᱵᱨᱟᱣᱡᱟᱨ ᱨᱮ᱾ ᱚᱱᱟ ᱠᱨᱳᱢ ᱵᱨᱟᱣᱡᱟᱨ ᱨᱮ ᱪᱟᱞᱟᱣ ᱠᱟᱛᱮᱫ ᱢᱤᱫᱴᱟᱝ ᱣᱮᱵᱥᱟᱭᱤᱴ ᱤᱧ ᱞᱟᱹᱭ ᱟᱯᱮ ᱠᱟᱱᱟ, ᱚᱱᱟ ᱣᱮᱵᱥᱟᱭᱤᱴ ᱨᱮ ᱟᱯᱮ ᱦᱚᱸ ᱪᱟᱞᱟᱣ ᱠᱟᱛᱮᱫ ᱯᱮ ᱪᱮᱠ ᱫᱟᱲᱮᱭᱟᱜᱼᱟ᱾ ᱱᱚᱰᱮ ᱢᱮᱱᱟᱜᱼᱟ, ᱱᱚᱰᱮ ᱣᱮᱵᱥᱟᱭᱤᱴ ᱨᱮᱭᱟᱜ, ᱱᱚᱰᱮ ᱱᱟᱦᱟᱜ ᱞᱤᱧ ᱴᱟᱭᱤᱯ ᱮᱜᱼᱟ TAFCOP, ᱱᱚᱜᱼᱚᱭ .digitelecom.gov.in᱾ ᱱᱚᱰᱮ ᱵᱚᱱ ᱠᱞᱤᱠ ᱠᱮᱜᱼᱟ, ᱱᱚᱝᱠᱟ ᱵᱚᱱ ᱠᱞᱤᱠ ᱠᱮᱜᱼᱟ᱾ ᱠᱞᱤᱠ ᱛᱟᱭᱚᱢ ᱱᱚᱜᱼᱚᱭ ᱪᱮᱛᱟᱱ ᱨᱮ ᱡᱟᱦᱟᱱᱟᱜ ᱦᱮᱡ ᱮᱱᱟ, ᱠᱚᱱᱡᱩᱢᱟᱨ ᱯᱳᱨᱴᱟᱞ, ᱱᱚᱰᱮ ᱵᱚᱱ ᱠᱞᱤᱠᱟ᱾ ᱠᱞᱤᱠ ᱛᱟᱭᱚᱢ ᱱᱚᱝᱠᱟ ᱦᱤᱡᱩᱜᱼᱟ, ᱱᱚᱜᱼᱚ ᱱᱚᱝᱠᱟᱱ ᱤᱱᱴᱟᱨᱯᱷᱮᱥ᱾ ᱛᱟᱨᱯᱚᱨᱮ ᱱᱚᱰᱮ ᱟᱯᱮᱭᱟᱜ ᱢᱳᱵᱟᱭᱤᱞ ᱱᱚᱢᱵᱚᱨ ᱯᱮ ᱮᱱᱴᱚᱨᱟ, ᱱᱚᱰᱮ ᱯᱮ ᱴᱟᱭᱤᱯᱟ᱾ ᱟᱹᱞᱤᱧ ᱟᱹᱞᱤᱧᱟᱜ ᱢᱳᱵᱟᱭᱤᱞ ᱱᱚᱢᱵᱚᱨ ᱞᱤᱧ ᱤᱭᱟᱹᱭᱮᱫᱼᱟ᱾ ᱱᱚᱝᱠᱟ ᱠᱟᱛᱮ ᱨᱤᱠᱩᱭᱮᱥᱴ OTP ᱱᱚᱰᱮ ᱯᱮ ᱠᱞᱤᱠᱟ᱾ ᱱᱚᱰᱮ ᱯᱮ ᱨᱤᱠᱩᱭᱮᱥᱴ ᱞᱮᱠᱷᱟᱱ ᱜᱮ OTP ᱦᱤᱡᱩᱜᱼᱟ᱾ ᱱᱚᱜᱼᱚᱭ ᱛᱟᱨᱟ ᱧᱮᱞ ᱮᱱᱟ, OTP ᱦᱮᱡ ᱮᱱᱟ᱾ ᱱᱚᱣᱟ ᱵᱚᱱ ᱠᱞᱤᱠᱟ᱾ ᱱᱚᱣᱟ ᱛᱟᱨᱯᱚᱨᱮ ᱵᱷᱮᱞᱤᱰᱮᱴ ᱴᱷᱮᱱ ᱵᱚᱱ ᱠᱞᱤᱠᱟ᱾ ᱱᱚᱝᱠᱟ ᱯᱮ, ᱚᱱᱟ ᱛᱟᱭᱚᱢ ᱱᱚᱜᱼᱚᱭ ᱯᱮ ᱧᱮᱞ ᱫᱟᱲᱮᱭᱟᱜᱼᱟ, ᱱᱚᱜᱼᱚᱭ ᱥᱳᱭᱤᱝ 5 ᱱᱚᱢᱵᱚᱨ, ᱢᱚᱬᱮ ᱜᱚᱴᱟᱝ ᱱᱚᱢᱵᱚᱨ ᱟᱹᱞᱤᱧᱟᱜ ID ᱛᱮᱞᱤᱧ ᱥᱤᱢ ᱞᱤᱧ ᱠᱤᱨᱤᱧ ᱟᱠᱟᱫᱼᱟ᱾ ᱛᱚᱵᱮ ᱱᱚᱣᱟ ᱱᱟᱦᱟᱜ ᱟᱹᱰᱤ ᱥᱮᱫᱟᱭ ᱞᱤᱧ ᱤᱭᱩᱡᱽ ᱵᱟᱲᱟ ᱞᱮᱫᱼᱟ ᱚᱱᱟ ᱱᱚᱢᱵᱚᱨ ᱠᱚᱫᱚ, ᱱᱤᱛᱚᱜ ᱫᱚ ᱵᱟᱨᱭᱟ ᱜᱮ ᱱᱟᱦᱟᱜ ᱞᱤᱧ ᱤᱭᱩᱡᱮᱜᱼᱟ᱾ ᱛᱚᱵᱮ ᱱᱚᱰᱮ ᱠᱷᱚᱱ ᱡᱩᱫᱤ ᱚᱠᱚᱭ ᱱᱚᱣᱟ ᱰᱤᱞᱤᱴ ᱥᱟᱱᱟᱭᱮᱫ ᱵᱚᱱᱟ, ᱦᱟᱴᱟᱣ ᱥᱟᱱᱟᱭᱮᱫ ᱵᱚᱱᱟ, ᱮᱱᱠᱷᱟᱱ ᱫᱚ ᱱᱚᱰᱮ ᱠᱷᱚᱱ ᱦᱚᱸᱯᱮ ᱤᱭᱟᱹ ᱫᱟᱲᱮᱭᱟᱜᱼᱟ᱾ ᱱᱚᱰᱮ ᱥᱟᱯᱳᱡᱽ ᱱᱚᱜᱼᱚ ᱱᱚᱰᱮ ᱞᱤᱧ ᱠᱞᱤᱠᱟ, ᱱᱚᱰᱮ ᱵᱚᱱ ᱥᱤᱞᱮᱠᱴᱟ ᱡᱟᱦᱟᱱᱟᱜ ᱵᱟᱹᱵᱤᱱ ᱵᱮᱵᱷᱟᱨᱟ, ᱚᱠᱚᱭ ᱵᱟᱯᱮ ᱵᱮᱵᱷᱟᱨᱮᱜᱼᱟ ᱚᱱᱟ ᱱᱚᱢᱵᱚᱨ, ᱮᱱᱠᱷᱟᱱ ᱫᱚ ᱚᱱᱟ ᱱᱚᱰᱮ "This is not mine" ᱱᱚᱰᱮ ᱵᱚᱱ ᱚᱞᱟ᱾ ᱟᱨ ᱵᱟᱝᱠᱷᱟᱱ not required, not required ᱨᱮᱵᱚᱱ ᱠᱞᱤᱠ ᱞᱮᱠᱷᱟᱱ ᱜᱮ ᱚᱱᱟ ᱚᱸᱰᱮ ᱠᱷᱚᱱ ᱤᱭᱟᱹᱜᱼᱟ᱾ Not required, ᱱᱚᱰᱮ ᱵᱚᱱ ᱨᱤᱯᱳᱨᱴ ᱫᱟᱲᱮᱭᱟᱜᱼᱟ, ᱨᱤᱯᱳᱨᱴ ᱴᱷᱮᱱ ᱵᱚᱱ ᱠᱞᱤᱠᱟ᱾ ᱚᱱᱟ ᱱᱚᱰᱮ ᱠᱷᱚᱱ ᱚᱪᱚᱜ ᱮᱱᱟ, ᱯᱮ ᱧᱮᱞ ᱠᱮᱜᱼᱟ, ᱵᱟᱭ ᱚᱪᱚᱜ ᱞᱮᱱᱟ᱾ "This is not mine" ᱱᱚᱰᱮ ᱵᱚᱱ ᱠᱞᱤᱠ ᱞᱮᱜᱮ, ᱟᱨ ᱚᱱᱟ ᱛᱟᱭᱚᱢ ᱱᱚᱰᱮ ᱨᱤᱯᱳᱨᱴ᱾ ᱱᱚᱰᱮ ᱠᱷᱚᱱ ᱵᱚᱱ ᱴᱨᱟᱠ ᱟᱨ ᱵᱚᱱ ᱠᱮᱱᱥᱮᱞ ᱫᱟᱲᱮᱭᱟᱜᱼᱟ᱾ ᱱᱚᱰᱮ ᱧᱩᱛᱩᱢ ᱯᱮ ᱚᱞ ᱫᱟᱲᱮᱭᱟᱜᱼᱟ, ᱟᱯᱮᱭᱟᱜ ᱤᱭᱩᱡᱟᱨ ᱱᱮᱢ, ᱚᱱᱟᱛᱮ ᱵᱟᱭ ᱜᱟᱱᱚᱜ ᱠᱟᱱᱟ᱾ ᱤᱭᱩᱡᱟᱨ ᱱᱮᱢ ᱚᱞ ᱛᱟᱵᱚᱱ ᱯᱮ᱾ ᱟᱨ ᱱᱚᱣᱟ ᱨᱮ 1890, this is not required, ᱱᱚᱰᱮ not required ᱠᱟᱛᱮᱫ ᱱᱚᱰᱮ ᱵᱚᱱ ᱨᱤᱯᱳᱨᱴᱟ᱾ ᱨᱤᱯᱳᱨᱴ ᱥᱟᱵᱢᱤᱴᱮᱰ, ᱱᱚᱜᱼᱚᱭ ᱢᱮᱥᱮᱡᱽ ᱦᱮᱡ ᱮᱱᱟ, ᱱᱚᱜᱼᱚᱭ ᱥᱟᱠᱥᱮᱥᱯᱷᱩᱞ᱾ ᱳᱠᱮ, ᱧᱮᱞ ᱠᱮᱜᱼᱟ ᱛᱟᱯᱮ? ᱟᱯᱮ ᱦᱚᱸ ᱱᱚᱝᱠᱟ ᱜᱮ ᱡᱟᱦᱟᱸ ᱢᱟᱨᱮ ᱢᱟᱨᱮ ᱥᱤᱢ ᱱᱚᱢᱵᱚᱨ ᱠᱚ ᱢᱮᱱᱟᱜᱼᱟ, ᱚᱱᱟ ᱦᱚᱸᱯᱮ not required, this is not my, ᱚᱱᱟ ᱦᱚᱸᱯᱮ ᱤᱭᱟᱹ ᱫᱟᱲᱮᱭᱟᱜᱼᱟ᱾ ᱡᱩᱫᱤ ᱟᱯᱮᱭᱟᱜ ᱵᱟᱝ ᱠᱟᱱ ᱠᱷᱟᱱ, ᱟᱯᱮᱭᱟᱜ ᱟᱭᱰᱤ ᱛᱮ ᱚᱠᱚᱭ ᱠᱚ ᱵᱮᱵᱚᱦᱟᱨᱮᱜᱼᱟ, ᱚᱱᱟ ᱦᱚᱸᱯᱮ ᱤᱭᱟᱹ ᱫᱟᱲᱮᱭᱟᱜᱼᱟ, this is not my. ᱟᱨ ᱡᱩᱫᱤ ᱵᱟᱯᱮ ᱞᱟᱹᱠᱛᱤᱜ ᱠᱟᱱᱟ, ᱵᱟᱯᱮ ᱫᱚᱨᱠᱟᱨᱚᱜ ᱠᱟᱱᱟ, ᱮᱱᱠᱷᱟᱱ not required. ᱟᱨ ᱱᱚᱰᱮ ᱯᱩᱭᱞᱩ ᱨᱮ ᱤᱭᱩᱡᱟᱨ ᱱᱮᱢ ᱯᱮ ᱚᱞᱟ᱾ ᱥᱟᱠᱥᱮᱥᱯᱷᱩᱞ᱾ ᱚᱱᱟ ᱛᱟᱭᱚᱢ ᱛᱮ ᱟᱨ ᱫᱚᱦᱲᱟ ᱯᱮ ᱪᱮᱠ ᱞᱮᱠᱷᱟᱱ ᱫᱚ ᱚᱱᱟ ᱱᱚᱢᱵᱚᱨ ᱫᱚ ᱱᱚᱰᱮ ᱠᱷᱚᱱ ᱫᱚ ᱰᱤᱞᱤᱴᱚᱜᱼᱟ᱾ ᱛᱚᱵᱮ ᱥᱟᱱᱟᱢ ᱵᱚᱭᱦᱟ ᱢᱤᱥᱤ ᱠᱚ, ᱱᱚᱣᱟ ᱵᱷᱤᱰᱤᱭᱳ ᱧᱮᱞ ᱠᱟᱛᱮᱱ ᱟᱹᱰᱤ ᱱᱟᱯᱟᱭ ᱯᱮ ᱵᱩᱡᱷᱟᱹᱣ ᱠᱮᱭᱟ ᱯᱟᱞᱮᱱ᱾ ᱛᱚᱵᱮ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱟᱱᱟ, ᱮᱱᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱚᱱᱠᱟᱜᱮ ᱟᱨᱦᱚᱸ ᱠᱚᱢᱮᱱᱴ ᱠᱟᱛᱮᱱ ᱵᱟᱲᱟᱭ ᱦᱚᱪᱚᱧ ᱯᱮ, ᱮᱱᱠᱷᱟᱱ ᱫᱚ ᱟᱨᱦᱚᱸ ᱱᱟᱣᱟ ᱱᱟᱣᱟ ᱵᱷᱤᱰᱤᱭᱳ ᱟᱹᱜᱩ ᱠᱟᱛᱮᱱ ᱤᱧ ᱦᱤᱡᱩᱜᱼᱟ᱾ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱨᱮᱜᱮᱧ ᱢᱩᱪᱟᱹᱫᱮᱜᱼᱟ᱾ ᱢᱟ ᱛᱚᱵᱮ ᱫᱚ ᱥᱟᱱᱟᱢ ᱠᱚ ᱥᱟᱹᱜᱩᱱ ᱡᱚᱦᱟᱨ᱾